ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱟᱣᱟ ᱵᱞᱚᱜ ᱨᱮ᱾ ᱛᱚ ᱥᱮᱛᱟᱜ ᱛᱟᱲᱟᱢ ᱛᱟᱵᱚᱱ ᱦᱮᱡ ᱦᱩᱭ ᱟᱠᱟᱱᱟ ᱥᱮᱛᱟᱜ ᱥᱮᱛᱟᱜ ᱨᱮ᱾ ᱟᱹᱰᱤ ᱪᱮᱦᱨᱟ ᱵᱩᱡᱷᱟᱹᱜ ᱠᱟᱱᱟ, ᱱᱚᱛᱮ ᱠᱟᱹᱴᱤᱡ ᱱᱟᱥᱮ ᱨᱮᱭᱟᱲ ᱵᱩᱡᱷᱟᱹᱜ ᱠᱟᱱᱟ ᱟᱨ ᱥᱤᱛᱩᱝ, ᱛᱚ ᱵᱮᱥ ᱵᱩᱡᱷᱟᱹᱜ ᱠᱟᱱᱟ᱾ ᱟᱨ ᱥᱟᱱ ᱥᱩᱱ ᱜᱮᱭᱟ ᱱᱚᱛᱮ, ᱱᱚᱝᱠᱟ ᱛᱮ ᱚᱠᱚᱭ ᱦᱚᱸ ᱵᱟᱠᱚ ᱦᱤᱡᱩᱜ ᱠᱟᱱᱟ᱾ ᱵᱟᱱᱟ ᱦᱚᱲ ᱜᱮ ᱱᱟᱦᱟᱜ ᱞᱤᱧ ᱦᱮᱡ ᱟᱠᱟᱱᱟ, ᱥᱟᱨ ᱦᱚᱸ ᱢᱟᱲᱟᱝ ᱟᱠᱟᱱᱟᱭ᱾ ᱵᱟᱹᱧ ᱥᱮᱴᱮᱨ ᱫᱟᱲᱮᱭᱟᱢ ᱠᱟᱱᱟ ᱦᱟᱯᱮ᱾ ᱚᱱᱟ ᱦᱚᱨᱚᱵᱚᱨᱚᱢ ᱛᱟᱲᱟᱢ ᱮᱫᱚ᱾ ᱫᱟᱹᱛᱟᱹᱱᱤᱜ ᱠᱟᱱᱟᱭ᱾ ᱟᱨ ᱡᱟᱣ ᱫᱚ ᱛᱟᱦᱮᱱᱚᱜ ᱱᱚᱰᱮ ᱫᱚ ᱵᱟᱝᱜᱮ, ᱚᱲᱟᱜ ᱨᱮ᱾ ᱱᱚᱰᱮ ᱢᱟ ᱚᱱᱠᱟ ᱫᱩᱲᱩᱵ ᱴᱷᱤᱠ ᱠᱟᱛᱮ ᱫᱟᱹᱛᱟᱹᱱᱤᱜ ᱢᱟ, ᱦᱚᱸ, ᱱᱚᱰᱮ ᱦᱚᱸ ᱜᱟᱱᱚᱜ ᱜᱮᱭᱟ ᱪᱷᱟᱛᱟ ᱪᱮᱛᱟᱱ ᱠᱚᱨᱮ᱾ ᱛᱚ ᱩᱱᱫᱤᱱ ᱫᱚ ᱛᱟᱦᱮᱱᱚᱜ ᱯᱩᱨᱟᱹ ᱱᱤᱨᱵᱟᱨ ᱠᱚ, ᱱᱟᱭᱠᱮ ᱠᱚ ᱪᱮᱫ ᱞᱮᱠᱟ ᱫᱩᱲᱩᱵ ᱴᱷᱤᱠ ᱠᱟᱛᱮ ᱠᱚ ᱫᱟᱹᱛᱟᱹᱱᱤᱜᱼᱟ, ᱚᱱᱠᱟ ᱛᱟᱦᱮᱱᱮ ᱫᱟᱹᱛᱟᱹᱱᱤᱜᱼᱟᱭ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚ ᱱᱚᱝᱠᱟ ᱛᱟᱲᱟᱢ ᱛᱟᱲᱟᱢ ᱛᱩᱞᱩᱡ ᱛᱟᱲᱟᱢ ᱦᱚᱸᱞᱤᱧ ᱛᱟᱲᱟᱢ ᱟᱠᱟᱫ ᱟᱨ ᱫᱟᱹᱛᱟᱹᱱᱤ ᱦᱚᱸ ᱫᱟᱹᱛᱟᱹᱱᱤ ᱠᱟᱱᱟ᱾ ᱜᱚᱴᱟᱢ ᱛᱷᱩ ᱤᱫᱤᱭᱮᱫ ᱫᱚ᱾ ᱦᱮᱸ? ᱦᱳᱭ᱾ ᱟᱨ ᱪᱮᱫ ᱞᱟᱹᱜᱤᱫ ᱦᱟᱸᱜ ᱱᱚᱝᱠᱟᱢ ᱫᱟᱹᱛᱟᱹᱱᱤ? ᱦᱮᱸ? ᱢᱤᱫ ᱫᱷᱟᱣ ᱛᱮ ᱵᱟᱨᱭᱟ ᱠᱟᱹᱢᱤ ᱦᱩᱭᱩᱜ ᱠᱟᱱᱟ᱾ ᱫᱩᱲᱩᱵ ᱠᱟᱛᱮᱢ ᱫᱟᱹᱛᱟᱹᱱᱤᱜ ᱠᱷᱟᱱ ᱟᱨᱦᱚᱸ ᱵᱟᱢ ᱛᱟᱲᱟᱢ ᱫᱟᱲᱮᱭᱟᱜᱼᱟ᱾ ᱢᱟᱱᱮ ᱵᱚᱰᱤ ᱮᱠᱥᱟᱨᱥᱟᱭᱤᱡᱽ ᱧᱚᱜ ᱦᱩᱭᱩᱜ ᱠᱟᱱᱟ ᱥᱞᱳ ᱢᱳᱥᱚᱱ ᱛᱮ᱾ ᱟᱨ ᱡᱩᱫᱤ ᱛᱟᱲᱟᱢ ᱛᱟᱲᱟᱢ ᱛᱩᱞᱩᱡ ᱵᱟᱢ ᱫᱟᱹᱛᱟᱹᱱᱤᱜᱼᱟ, ᱮᱱᱠᱷᱟᱱ ᱫᱚ ᱴᱟᱭᱤᱢ ᱵᱟᱭ ᱦᱩᱭᱩᱜ ᱠᱟᱱᱟ ᱟᱨᱦᱚᱸ᱾ ᱴᱟᱭᱤᱢ ᱢᱮᱱᱮᱡᱽ ᱦᱩᱭᱩᱜ ᱠᱟᱱᱟ᱾ ᱚᱱᱟ ᱠᱷᱟᱹᱛᱤᱨ ᱛᱮ᱾ ᱱᱚᱜᱼᱚᱭ ᱱᱚᱝᱠᱟ ᱟᱹᱛᱩ ᱫᱤᱥᱚᱢ ᱨᱮᱫᱚ ᱠᱚ ᱞᱟᱹᱭᱟ, ᱱᱚᱝᱠᱟ ᱛᱟᱲᱟᱢ ᱛᱟᱲᱟᱢ ᱛᱩᱞᱩᱡ ᱮᱢ ᱫᱟᱹᱛᱟᱹᱱᱤᱜ ᱠᱷᱟᱱ, ᱩᱱᱠᱩ ᱜᱮᱜᱮᱫᱨᱮᱧ ᱠᱚ ᱞᱮᱸᱰᱚᱢ ᱠᱚᱠᱚ ᱦᱤᱡᱩᱜᱼᱟ ᱱᱟᱛᱮ ᱚᱲᱟᱜ ᱥᱮᱫ᱾ ᱚᱲᱟᱜ ᱥᱮᱱ, ᱦᱳᱭ, ᱟᱹᱛᱩ ᱠᱚ ᱠᱷᱟᱨᱟᱯᱚᱜᱼᱟ ᱥᱮ᱾ ᱟᱹᱛᱩ ᱠᱚ ᱠᱷᱟᱨᱟᱯᱚᱜᱼᱟ, ᱚᱱᱠᱟᱭᱟᱠᱚ᱾ ᱚᱱᱟ ᱠᱷᱟᱹᱛᱤᱨ ᱫᱟᱹᱛᱟᱹᱱᱤ ᱠᱚᱫᱚ ᱫᱩᱲᱩᱵ ᱴᱷᱤᱠ ᱠᱟᱛᱮ ᱢᱤᱫ ᱡᱟᱭᱜᱟ ᱨᱮᱜᱮᱢ ᱛᱷᱩᱭᱟ᱾ ᱢᱤᱫ ᱡᱟᱭᱜᱟ ᱨᱮᱢ ᱛᱷᱩᱭᱟ ᱟᱨ ᱢᱤᱫ ᱡᱟᱭᱜᱟ ᱨᱮᱜᱮ ᱱᱚᱣᱟ ᱤᱭᱟᱹ ᱡᱟᱦᱟᱸᱢ ᱦᱟᱛᱟᱨᱚᱜᱼᱟ, ᱫᱟᱹᱛᱟᱹᱱᱤ, ᱚᱱᱟ ᱦᱚᱸᱢ ᱜᱤᱰᱤ ᱠᱟᱜᱼᱟ᱾ ᱜᱤᱰᱤ ᱠᱟᱜᱼᱟ᱾ ᱚᱱᱠᱟᱭᱟᱠᱚ᱾ ᱟᱫᱚ ᱟᱹᱛᱩ ᱫᱤᱥᱚᱢ ᱨᱮᱫᱚ ᱢᱟᱱᱟᱣ ᱦᱩᱭᱩᱜ ᱠᱟᱱ ᱜᱮ ᱛᱟᱦᱮᱸᱫ᱾ ᱚᱸᱰᱮ ᱴᱟᱭᱤᱢ ᱜᱮ ᱵᱟᱭ ᱦᱩᱭᱩᱜ ᱠᱟᱱᱟ, ᱟᱨ ᱪᱮᱫ ᱮᱢ ᱢᱟᱱᱟᱣᱟ? ᱟᱨ ᱱᱚᱰᱮ ᱟᱨ ᱵᱟᱠᱚ ᱦᱤᱡᱩᱜᱼᱟ ᱯᱟᱞᱮᱱ ᱵᱟ, ᱢᱤᱫ ᱤᱭᱟᱹ ᱛᱮᱫᱚ᱾ ᱚᱱᱟ ᱠᱷᱟᱹᱛᱤᱨ᱾ ᱠᱟᱛᱷᱟ᱾ ᱪᱟᱹᱞᱩ ᱟᱠᱟᱫ ᱞᱤᱧ᱾ ᱟᱨ ᱱᱤᱭᱟᱹ ᱵᱟᱨᱥᱤᱧ ᱫᱚ ᱱᱟᱦᱟᱜ ᱛᱟᱵᱚᱱ ᱫᱤᱱ ᱜᱮ ᱫᱟᱹᱛᱟᱹᱱᱤᱜ ᱠᱟᱱᱟᱭ ᱥᱟᱨ ᱫᱚ᱾ ᱫᱟᱹᱛᱟᱹᱱᱤ ᱧᱚᱜ ᱦᱩᱭᱩᱜ ᱠᱟᱱᱟ, ᱰᱟᱴᱟ ᱠᱚ ᱤᱭᱟᱹ ᱯᱟᱛᱞᱟ ᱪᱟᱵᱟᱭᱮᱱᱟ᱾ ᱱᱤᱢ ᱫᱟᱹᱛᱟᱹᱱᱤ᱾ ᱨᱟᱹᱯᱩᱫᱚᱜ ᱠᱟᱱᱟ ᱰᱟᱴᱟ ᱛᱤᱧ᱾ ᱟᱢ ᱫᱚ ᱩᱱᱟᱹᱜ ᱫᱤᱱ ᱠᱷᱚᱱᱟᱜ ᱫᱚ᱾ ᱦᱟᱱᱮ ᱜᱤᱫᱽᱨᱟᱹ ᱠᱷᱚᱱᱟᱜ, ᱦᱮᱸ, ᱦᱳᱥᱴᱮᱞ ᱨᱮᱢ ᱛᱟᱦᱮᱸ ᱞᱮᱱ ᱛᱟᱦᱮᱸᱫ ᱩᱱᱫᱤᱱ, ᱦᱮᱸ ᱪᱮ? ᱩᱱ ᱡᱚᱦᱚᱜ ᱠᱷᱚᱱᱟᱜ, ᱟᱨ ᱦᱟᱱᱛᱮ ᱵᱟᱡᱟᱨ ᱥᱮᱱ ᱨᱮᱜᱮᱢ ᱛᱟᱦᱮᱸᱭᱮᱱᱟ, ᱮᱱᱠᱷᱟᱱ ᱢᱟ ᱵᱚᱨᱚᱥ ᱟᱨ ᱵᱚᱨᱚᱥ ᱨᱮᱜᱮ ᱦᱟᱲᱟᱢᱚᱜ ᱫᱷᱟᱹᱵᱤᱡ᱾ ᱦᱚᱸ᱾ ᱛᱚ, ᱱᱚᱜᱼᱚ ᱱᱚᱝᱠᱟ ᱛᱟᱵᱚᱱ, ᱟᱨ ᱵᱷᱤᱰᱤᱭᱳ ᱨᱮ ᱡᱚᱲᱟᱣ ᱠᱟᱛᱮ ᱛᱟᱦᱮᱸ ᱠᱚᱜ ᱯᱮ᱾ ᱟᱹᱰᱤ ᱪᱮᱦᱨᱟ ᱫᱟᱹᱛᱟᱹᱱᱤ ᱯᱮᱴᱮᱡ ᱟᱠᱟᱫ ᱢᱮᱭᱟ ᱥᱮ, ᱱᱚᱨᱚᱢ ᱜᱮᱭᱟ? ᱯᱮᱴᱮᱡ ᱵᱮᱥ, ᱢᱟᱱᱮ ᱱᱚᱨᱚᱢ ᱜᱮ ᱵᱩᱡᱷᱟᱹᱜ ᱠᱟᱱ ᱛᱟᱦᱮᱱᱟ, ᱚᱱᱠᱟᱱᱟᱜ ᱫᱚ ᱪᱮᱦᱨᱟ ᱵᱟᱭ ᱨᱟᱹᱯᱩᱫᱚᱜᱼᱟ᱾ ᱛᱚ ᱫᱮᱞᱟ, ᱢᱟᱲᱟᱝ ᱥᱮᱱ ᱥᱮᱱ ᱞᱮᱱ ᱜᱮᱵᱚᱱ᱾ ᱟᱨ ᱱᱚᱝᱠᱟ ᱛᱮ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱪᱮᱦᱨᱟ ᱧᱮᱞᱚᱜ ᱠᱟᱱᱟ᱾ ᱟᱹᱰᱤ ᱱᱟᱯᱟᱭ᱾ ᱱᱚᱜᱼᱚ ᱱᱚᱛᱮ ᱢᱤᱫᱴᱮᱱ ᱨᱟᱥᱛᱟ, ᱱᱚᱜᱼᱚᱭ ᱠᱩᱫ ᱫᱟᱨᱮ ᱱᱚᱝᱠᱟ ᱛᱮᱫᱚ ᱢᱮᱱᱟᱜᱼᱟ, ᱟᱨ ᱱᱟᱛᱮ ᱢᱟᱵᱚᱱ ᱵᱟᱹᱜᱤ ᱦᱚᱴᱚ ᱫᱟ᱾ ᱟᱨ ᱢᱟᱲᱟᱝ ᱥᱮᱱ ᱱᱚᱜᱼᱚ ᱱᱚᱝᱠᱟ ᱢᱮᱱᱟᱜᱼᱟ ᱫᱟᱨᱮ ᱩᱢᱩᱞ, ᱵᱮᱥ ᱵᱩᱡᱷᱟᱹᱜᱼᱟ᱾ ᱥᱤᱛᱩᱝ ᱡᱚᱦᱚᱜ ᱦᱚᱸ, ᱥᱤᱛᱩᱝ ᱫᱤᱱ ᱱᱚᱝᱠᱟ ᱛᱮᱢ ᱛᱟᱲᱟᱢ ᱵᱟᱲᱟ ᱠᱟᱜᱼᱟ, ᱩᱱ ᱡᱚᱦᱚᱜ ᱦᱚᱸ ᱵᱮᱥ ᱵᱩᱡᱷᱟᱹᱜᱼᱟ᱾ ᱟᱨ ᱛᱮᱦᱮᱧ ᱦᱚᱸ ᱵᱮᱥ ᱜᱮ ᱵᱩᱡᱷᱟᱹᱜ ᱠᱟᱱᱟ, ᱢᱟᱱᱮ ᱱᱚᱝᱠᱟ ᱨᱮᱭᱟᱲ ᱫᱤᱱ ᱦᱚᱸ ᱥᱤᱛᱩᱝ ᱵᱟᱡᱟᱜ ᱧᱚᱜᱚᱜ ᱠᱟᱱ ᱜᱮᱭᱟ ᱥᱮ᱾ ᱱᱚᱱᱫᱚᱱ ᱠᱟᱱᱚᱱ ᱚᱠᱚᱭ ᱠᱚᱵᱚᱱ ᱪᱟᱞᱟᱣ ᱟᱠᱟᱱᱟ, ᱚᱸᱰᱮ ᱦᱚᱸ ᱱᱚᱝᱠᱟ ᱫᱷᱟᱨᱟ ᱵᱩᱡᱷᱟᱹᱜᱼᱟ᱾ ᱫᱷᱟᱨᱟ ᱛᱮᱫ ᱪᱮ ᱯᱩᱨᱟᱹ ᱵᱩᱡᱷᱟᱹᱜᱼᱟ? ᱩᱢᱩᱞ ᱩᱢᱩᱞ ᱛᱮᱜᱮᱢ ᱪᱟᱞᱟᱜ ᱠᱟᱱᱟ᱾ ᱩᱢᱩᱞ ᱩᱢᱩᱞ, ᱦᱳᱭ᱾ ᱛᱚ ᱪᱮᱫ ᱞᱮᱠᱟ ᱧᱮᱞᱚᱜ ᱠᱟᱱᱟ? ᱯᱩᱨᱟᱹ ᱫᱟᱨᱮ ᱩᱢᱩᱞ᱾ ᱥᱩᱱᱥᱟᱱ ᱨᱟᱥᱛᱟ ᱨᱮ ᱟᱢ ᱟᱨ ᱤᱧ ᱞᱟᱝ ᱛᱟᱲᱟᱢ ᱟᱠᱟᱫᱼᱟ᱾ ᱟᱫᱚ ᱚᱠᱚᱭ ᱛᱟᱲᱟᱢᱟ? ᱟᱞᱟᱝ ᱜᱮ᱾ ᱪᱮ ᱟᱨᱦᱚᱸ ᱟᱹᱜᱩ ᱥᱟᱱᱟᱭᱮᱫ ᱢᱮᱭᱟ? ᱛᱟᱲᱟᱢ, ᱤᱱᱟᱹ ᱫᱚ ᱯᱮ ᱦᱚᱲ ᱵᱚᱱ ᱛᱟᱲᱟᱢ ᱠᱟᱜᱼᱟ᱾ ᱟᱢ ᱚᱠᱟ ᱞᱮᱠᱟᱢ ᱵᱩᱡᱷᱟᱹᱣᱮᱫᱼᱟ? ᱤᱧ ᱫᱚ ᱴᱷᱤᱠ ᱜᱤᱧ ᱵᱩᱡᱷᱟᱹᱣᱮᱫᱼᱟ᱾ ᱴᱷᱤᱠ ᱜᱤᱧ ᱵᱩᱡᱷᱟᱹᱣᱮᱫᱼᱟ, ᱟᱞᱟᱝ ᱥᱩᱢᱩᱝ ᱜᱮᱞᱟᱝ ᱛᱟᱲᱟᱢ᱾ ᱤᱧ ᱫᱚ ᱥᱟᱶ ᱥᱟᱶ᱾ ᱱᱚᱜᱼᱚ ᱱᱚᱝᱠᱟ ᱛᱟᱲᱟᱢ ᱟᱹᱰᱤ ᱡᱤᱞᱤᱧᱟ, 5 ᱠᱤᱞᱳᱢᱤᱴᱟᱨ ᱜᱟᱱ ᱦᱩᱭᱩᱜᱼᱟ ᱯᱩᱨᱟᱹ ᱨᱟᱣᱩᱱᱰ᱾ ᱦᱚᱸ, ᱜᱚᱴᱟ ᱡᱩᱫᱤᱢ ᱨᱟᱣᱩᱱᱰ ᱯᱩᱨᱟᱹᱣᱟ, ᱦᱟᱸᱰᱮ ᱜᱮᱴ ᱠᱷᱚᱱᱟᱜ, ᱢᱮᱱ ᱜᱮᱴ ᱠᱷᱚᱱᱟᱜ ᱮᱦᱚᱵ ᱠᱟᱜ ᱠᱷᱟᱱ ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ, ᱚᱱᱠᱟ ᱛᱮᱜᱮᱞᱤᱧ ᱦᱮᱡ ᱟᱠᱟᱱᱟ᱾ ᱟᱨ ᱟᱵᱚ ᱡᱟᱦᱟᱸ ᱨᱮᱵᱚᱱ ᱛᱟᱦᱮᱱ ᱠᱟᱱᱟ, ᱚᱸᱰᱮ ᱚᱱᱠᱟᱱ ᱡᱟᱭᱜᱟ ᱢᱮᱱᱟᱜᱼᱟ ᱪᱮ? ᱡᱟᱭᱜᱟ ᱫᱚ ᱵᱟᱝ ᱜᱮ, ᱢᱟᱱᱮ ᱪᱮᱫ, ᱢᱮᱱ ᱜᱮᱴ ᱥᱩᱨ ᱨᱮ ᱢᱮᱱᱟᱜ ᱵᱚᱱᱟ ᱥᱮ, ᱮᱱᱠᱷᱟᱱ ᱛᱟᱲᱟᱢ ᱡᱚᱦᱚᱜ ᱠᱟᱹᱴᱤᱡ ᱮᱢ ᱥᱩᱵᱤᱫᱷᱟᱜᱼᱟ᱾ ᱥᱩᱵᱤᱫᱷᱟ ᱢᱟᱱᱮ ᱪᱮᱫ ᱞᱮᱠᱟ? ᱚᱸᱰᱮ ᱠᱷᱚᱱᱟᱜ ᱮᱢ ᱚᱰᱚᱠ ᱠᱚᱜᱼᱟᱢ, ᱟᱨᱦᱚᱸᱢ ᱜᱚᱴᱟᱢ ᱯᱩᱨᱟᱹᱣᱟ, ᱟᱨᱦᱚᱸ ᱚᱸᱰᱮ ᱜᱮᱢ ᱥᱮᱱ ᱨᱩᱣᱟᱹᱲᱚᱜᱼᱟ᱾ ᱚᱱᱮ ᱚᱱᱟ᱾ ᱢᱟᱱᱮ ᱴᱷᱤᱠ ᱮᱢ ᱴᱷᱤᱠᱟᱹ ᱫᱟᱲᱮᱭᱟᱜᱼᱟ ᱛᱤᱱᱟᱹᱜ ᱤᱧ ᱛᱟᱲᱟᱢ ᱟᱠᱟᱫᱼᱟ᱾ ᱟᱫᱚ ᱚᱱᱮ ᱠᱩᱲᱤ ᱦᱚᱲ ᱞᱟᱹᱜᱤᱫ ᱫᱚ ᱚᱥᱩᱵᱤᱫᱷᱟ ᱜᱮᱭᱟ, ᱡᱟᱦᱟᱸᱭ ᱠᱚ ᱵᱟᱨᱦᱮ ᱠᱚᱨᱮ ᱮᱠᱥᱴᱨᱟ ᱠᱚ ᱫᱚᱦᱚ ᱠᱟᱠᱚᱣᱟ ᱠᱩᱲᱤ ᱦᱚᱲ᱾ ᱩᱱᱠᱩ ᱢᱟᱠᱚ ᱚᱥᱩᱵᱤᱫᱷᱟᱜᱼᱟ ᱱᱚᱰᱮ ᱢᱟ, ᱱᱚᱰᱮ ᱢᱟ ᱜᱟᱨᱞᱥ ᱦᱳᱥᱴᱮᱞ ᱞᱮᱠᱟ ᱫᱚ᱾ ᱟᱪᱪᱷᱟ, ᱟᱨ ᱠᱚᱲᱟ ᱦᱚᱲ ᱫᱚ? ᱦᱮᱸ? ᱠᱚᱲᱟ ᱦᱚᱲ ᱫᱚ? ᱠᱚᱲᱟ ᱦᱚᱲᱟᱜ ᱫᱚ ᱩᱱᱤ ᱢᱟ ᱵᱚᱫᱢᱟᱥ ᱢᱟᱱᱰᱷᱚ᱾ ᱵᱟᱠᱚ ᱚᱰᱚᱠ ᱫᱟᱲᱮᱭᱟᱜᱼᱟ, ᱦᱮᱸ ᱥᱮ? ᱵᱟᱠᱚ ᱚᱰᱚᱠ ᱫᱟᱲᱮᱭᱟᱜᱼᱟ᱾ ᱠᱩᱲᱤ ᱦᱚᱲ ᱚᱠᱟ ᱞᱮᱠᱟᱨᱮ ᱚᱰᱚᱠ ᱫᱟᱲᱮᱭᱟᱜᱼᱟ? ᱚᱱᱟᱜᱤᱧ ᱞᱟᱹᱭᱮᱫ᱾ ᱡᱩᱫᱤ ᱦᱚᱸᱭ ᱚᱰᱚᱠᱚᱜᱼᱟ, ᱮᱱᱠᱷᱟᱱ ᱢᱟ ᱡᱟᱶᱟᱭ ᱴᱷᱮᱱᱮ ᱥᱟᱵ ᱦᱚᱪᱚᱜᱼᱟ᱾ ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱣ ᱞᱮᱱᱟ? ᱟᱨ ᱡᱟᱦᱟᱱᱟᱜ ᱠᱤᱨᱤᱧ ᱵᱟᱲᱟ ᱠᱚᱢᱟ ᱵᱟᱱᱟ ᱦᱚᱲ ᱜᱮᱢ ᱪᱟᱞᱟᱜᱼᱟ᱾ ᱠᱤᱨᱤᱧ ᱵᱟᱲᱟ ᱵᱟᱱᱟ ᱦᱚᱲᱮᱢ ᱪᱟᱞᱟᱜᱼᱟ, ᱵᱟᱝᱠᱷᱟᱱ ᱱᱚᱣᱟ ᱤᱭᱟᱹ ᱴᱟᱣᱩᱱᱥᱤᱯ ᱵᱷᱤᱛᱨᱤ ᱨᱮᱜᱮ ᱢᱟᱨᱠᱮᱴ ᱢᱮᱱᱟᱜᱼᱟ᱾ ᱢᱟᱨᱠᱮᱴᱤᱝ ᱦᱚᱸ᱾ ᱟᱨ ᱵᱟᱨᱦᱮ ᱪᱮᱫ? ᱡᱩᱫᱤ ᱦᱚᱸ ᱠᱚᱲᱟᱢ ᱦᱚᱦᱚᱣᱟᱭᱟ, ᱩᱱᱤ ᱵᱤᱱᱟᱹ ᱯᱟᱨᱢᱤᱥᱚᱱ ᱛᱮ ᱵᱟᱠᱚ ᱵᱚᱞᱚ ᱦᱚᱪᱚᱣᱟᱭᱟ᱾ ᱟᱹᱰᱤ ᱢᱩᱥᱠᱤᱞ ᱵᱟ᱾ ᱪᱮᱫ ᱮᱢ ᱢᱩᱥᱠᱤᱞ? ᱟᱨ ᱡᱚᱛᱚ ᱱᱚᱜᱼᱚ ᱱᱚᱝᱠᱟ ᱥᱟᱶ ᱥᱟᱶ ᱡᱚᱛᱚ ᱦᱚᱲ ᱛᱟᱦᱮᱸ ᱠᱚᱜ ᱠᱟᱱᱟᱢ ᱡᱩᱨᱤ ᱡᱚᱛᱟ, ᱟᱨ ᱵᱟᱨᱦᱮ ᱨᱮ ᱪᱮᱫ ᱫᱚᱨᱠᱟᱨ? ᱱᱚᱰᱮ ᱫᱚ ᱱᱟᱦᱟᱜ ᱱᱤᱛᱚᱝ ᱵᱟᱦᱟ ᱫᱟᱨᱮ ᱠᱚᱠᱚ ᱨᱚᱦᱚᱭᱮᱜᱼᱟ᱾ ᱱᱚᱰᱮ ᱨᱚᱦᱚᱭ ᱟᱠᱟᱫ ᱠᱚ ᱱᱚᱛᱮ ᱫᱚ, ᱟᱨ ᱦᱟᱱᱛᱮ ᱱᱚᱝᱠᱟ ᱡᱚᱠᱷᱚᱱ ᱜᱮᱠᱚ ᱨᱚᱦᱚᱭᱟ, ᱦᱮᱸ ᱪᱮ? ᱵᱚᱱ ᱧᱮᱞ ᱧᱚᱜᱟ᱾ ᱦᱟᱥᱟ ᱠᱚᱠᱚ ᱟᱹᱜᱩ ᱟᱠᱟᱫ᱾ ᱱᱚᱰᱮᱱᱟᱜ ᱦᱟᱥᱟ ᱢᱟ ᱡᱚᱛᱚ ᱵᱟᱹᱞᱤᱭᱟᱹ ᱜᱮᱭᱟ, ᱵᱟᱹᱞᱤ ᱜᱮᱭᱟ, ᱵᱟᱹᱞᱤᱭᱟᱹ ᱫᱚ ᱵᱟᱝ, ᱵᱟᱹᱞᱤ᱾ ᱛᱚ, ᱱᱚᱜᱼᱚ ᱱᱚᱝᱠᱟ ᱦᱟᱥᱟ ᱠᱚᱠᱚ ᱟᱹᱜᱩ ᱠᱟᱜᱼᱟ ᱟᱨ ᱱᱚᱣᱟ ᱚᱱᱟ ᱠᱩᱸᱰᱚ ᱨᱮᱠᱚ, ᱟᱨ ᱱᱚᱛᱮᱱᱟᱜ ᱨᱟᱥᱛᱟ ᱛᱟᱵᱚᱱ ᱧᱮᱞ ᱯᱮ᱾ ᱱᱚᱜᱼᱚ ᱱᱚᱝᱠᱟ᱾ ᱱᱚᱣᱟ ᱯᱟᱦᱴᱟ ᱛᱮᱫᱚ ᱵᱟᱹᱲ ᱫᱟᱨᱮ, ᱱᱚᱣᱟ ᱯᱟᱦᱴᱟ ᱛᱮᱫᱚ ᱠᱩᱫ ᱫᱟᱨᱮ᱾ ᱩᱱᱠᱩ ᱠᱟᱹᱢᱤ ᱠᱚᱠᱚ ᱦᱮᱡ ᱟᱠᱟᱱᱟ᱾ ᱚᱠᱟᱨᱮ ᱠᱩᱸᱰᱚ ᱛᱟᱦᱮᱸ ᱠᱟᱱ ᱛᱟᱦᱮᱱᱟ? ᱦᱟᱱᱮ ᱦᱟᱸᱰᱮ ᱵᱷᱤᱛᱤᱨ ᱥᱮᱱ ᱨᱮ ᱦᱟᱯᱮ ᱱᱟᱦᱟᱜ᱾ ᱵᱟᱦᱟ ᱫᱟᱨᱮᱧ ᱢᱮᱱᱮᱫᱼᱟ, ᱟᱨ ᱱᱚᱰᱮ ᱦᱚᱸᱠᱚ ᱨᱚᱦᱚᱭ ᱠᱟᱱᱟ, ᱱᱚᱰᱮ ᱠᱚ ᱛᱟᱹᱢᱵᱩ ᱟᱠᱟᱜᱼᱟ᱾ ᱚᱱᱟ ᱞᱚᱝ ᱰᱨᱟᱢᱟ ᱞᱮᱠᱟ ᱠᱚ ᱛᱟᱹᱢᱵᱩ ᱮᱥᱮᱫ ᱠᱮᱫ ᱫᱚ᱾ ᱚᱸᱰᱮ ᱵᱷᱤᱛᱤᱨ ᱨᱮ ᱚᱸᱰᱮ ᱠᱩᱸᱰᱚ ᱠᱚ ᱫᱚᱦᱚ ᱴᱷᱤᱠ ᱟᱠᱟᱫ, ᱟᱹᱰᱤ ᱢᱟᱨᱟᱝ ᱛᱮ, ᱟᱨ ᱚᱸᱰᱮ ᱫᱟᱜ ᱠᱚᱠᱚ ᱫᱩᱞᱟᱜ ᱠᱟᱱᱟ, ᱪᱮᱫ ᱵᱟᱦᱟ ᱠᱚᱪᱚ ᱠᱚ ᱨᱚᱦᱚᱭ᱾ ᱟᱨ ᱱᱚᱜᱼᱚ ᱱᱚᱰᱮ ᱠᱷᱚᱱ ᱩᱱᱟᱹᱜ ᱵᱟᱭ ᱧᱮᱞᱚᱜ ᱠᱟᱱᱟ᱾ ᱱᱟᱨᱥᱟᱨᱤ ᱱᱚᱣᱟ ᱫᱚᱠᱚ ᱢᱮᱛᱟᱜᱼᱟ᱾ ᱱᱟᱨᱥᱟᱨᱤ᱾ ᱟᱯᱮ ᱱᱟᱦᱟᱜ ᱚᱱᱠᱟ ᱵᱟᱝ ᱧᱮᱞᱚᱜ ᱠᱟᱱᱟ᱾ ᱚᱱᱮ ᱚᱱᱠᱟ ᱠᱚ ᱫᱚᱦᱚ ᱟᱠᱟᱫ ᱦᱟᱱᱛᱮ ᱵᱷᱤᱛᱤᱨ ᱥᱮᱱ᱾ ᱥᱮᱛᱟ ᱪᱮ ᱯᱟᱸᱡᱟ ᱟᱠᱟᱫ ᱞᱟᱝᱟᱭ ᱯᱟᱹᱪᱷᱞᱟᱹ ᱯᱟᱹᱪᱷᱞᱟᱹ ᱛᱮ᱾ ᱡᱟᱱᱩᱣᱟᱨᱤ 15-16 ᱨᱮ ᱱᱚᱰᱮ ᱤᱭᱟᱹ ᱦᱩᱭᱩᱜᱼᱟ, ᱯᱷᱞᱟᱣᱟᱨ ᱥᱳ᱾ ᱚᱱᱟ ᱞᱟᱹᱜᱤᱫ ᱠᱚ ᱪᱷᱩᱴᱟᱹᱣ ᱟᱠᱟᱱᱟ, ᱞᱚᱜᱚᱱ ᱞᱚᱜᱚᱱ ᱵᱟᱦᱟ ᱠᱚ ᱯᱷᱩᱴᱟᱹᱣ ᱦᱚᱪᱚᱭᱟ᱾ ᱤᱱᱟᱹᱜ ᱛᱮᱫᱚ ᱪᱮᱫ ᱱᱟᱦᱟᱜ ᱠᱚ ᱵᱟᱦᱟ ᱦᱚᱪᱚᱭᱟ᱾ ᱥᱯᱨᱮᱭᱟ, ᱥᱮᱬᱟ ᱥᱮᱬᱟ ᱵᱟᱦᱟ᱾ ᱟᱨ ᱩᱱ ᱡᱚᱠᱷᱚᱱ ᱯᱮᱨᱮᱡ ᱩᱛᱟᱹᱨᱚᱜᱼᱟ᱾ ᱥᱟᱡᱟᱣ ᱟᱠᱚ᱾ ᱛᱟᱨᱯᱚᱨᱮ ᱥᱟᱡᱟᱣ ᱟᱠᱚ ᱱᱟᱦᱟᱜ᱾ ᱚᱱᱟ ᱞᱟᱹᱜᱤᱫ ᱯᱩᱨᱟᱹ ᱠᱚ ᱪᱷᱩᱴᱟᱹᱣ ᱟᱠᱟᱱᱟ᱾ ᱡᱟᱱᱩᱣᱟᱨᱤ, ᱦᱳᱭ, ᱡᱟᱱᱩᱣᱟᱨᱤ ᱨᱮ ᱢᱮᱱᱟᱜ ᱫᱚ ᱱᱟᱦᱟᱜ ᱦᱟᱱᱛᱮ 17-18 ᱥᱮᱫ ᱫᱚ, ᱦᱮᱸ ᱪᱮ? 15-16᱾ 15-16᱾ ᱮᱱᱠᱷᱟᱱ ᱱᱚᱜᱼᱚᱭ ᱱᱤᱭᱟᱹ ᱱᱚᱵᱷᱮᱢᱵᱚᱨ ᱢᱟ ᱪᱟᱵᱟᱜ ᱞᱟᱹᱜᱤᱫ ᱦᱟᱸᱜ, ᱦᱮᱸ? ᱰᱤᱥᱮᱢᱵᱚᱨ ᱟᱨ ᱮᱱᱛᱮ, ᱢᱟᱱᱮ ᱢᱤᱫ ᱵᱚᱸᱜᱟ ᱵᱷᱤᱛᱤᱨ ᱛᱮᱜᱮ᱾ ᱥᱮᱬᱟ ᱫᱟᱨᱮᱜᱼᱟ᱾ ᱪᱮᱫ ᱤᱭᱟᱹ, ᱱᱚᱣᱟ ᱢᱮᱰᱤᱥᱤᱱ ᱠᱚᱠᱚ ᱥᱯᱨᱮᱭᱟᱜᱼᱟ᱾ ᱞᱟᱹᱴᱩ ᱞᱟᱹᱴᱩ ᱵᱟᱦᱟ᱾ ᱥᱮᱬᱟ ᱫᱟᱨᱮᱜᱼᱟ ᱟᱨ ᱥᱚᱠᱛᱚ ᱫᱟᱨᱮ ᱯᱮᱨᱮᱡ ᱵᱟᱦᱟᱜᱼᱟ᱾ ᱫᱟᱬᱟ ᱵᱟᱲᱟ ᱠᱟᱛᱮᱱ ᱛᱟᱵᱚᱱ ᱱᱤᱛᱚᱝ ᱫᱚ ᱥᱴᱮᱰᱤᱭᱟᱢ ᱞᱤᱧ ᱦᱮᱡ ᱮᱱᱟ᱾ ᱱᱚᱜᱼᱚᱭ ᱟᱹᱰᱤ ᱯᱩᱴᱩᱨ ᱯᱩᱴᱩᱨ ᱜᱮ ᱧᱮᱞᱚᱜ ᱠᱟᱱ ᱫᱚ, ᱢᱟᱱᱮ ᱡᱤᱭᱟᱹᱲ ᱵᱟᱭ ᱧᱮᱞᱚᱜ ᱠᱟᱱᱟ᱾ ᱦᱮᱸ? ᱜᱮᱴ ᱤᱭᱟᱹ ᱨᱮᱦᱚᱸ ᱟᱹᱰᱤ ᱴᱷᱟᱴᱠᱟ ᱧᱮᱞᱮᱱ ᱫᱚ, ᱱᱚᱛᱮ ᱫᱚ ᱴᱷᱤᱠ ᱫᱷᱟᱨᱟ ᱧᱮᱞᱚᱜ ᱠᱟᱱᱟ᱾ ᱵᱚᱞ ᱠᱚ ᱮᱱᱮᱡ ᱠᱟᱱ ᱫᱚ ᱚᱱᱟ ᱞᱟᱴ ᱨᱮ᱾ ᱦᱳᱭ, ᱦᱳᱭ, ᱚᱱᱟ ᱥᱤᱛᱩᱝ ᱫᱤᱱ᱾ ᱮᱱᱮᱡ ᱛᱮ ᱱᱚᱣᱟ ᱫᱚ ᱤᱭᱟᱹ ᱠᱟᱱᱟ᱾ ᱦᱳᱭ, ᱱᱚᱜᱼᱚ ᱱᱚᱰᱮ ᱫᱚ ᱵᱚᱞ ᱮᱱᱮᱡ ᱛᱮ, ᱟᱨ ᱱᱚᱛᱮ ᱦᱚᱸ ᱮᱱ ᱨᱮᱦᱚᱸ ᱟᱹᱰᱤ ᱴᱷᱟᱴᱠᱟ ᱴᱷᱟᱴᱠᱟ ᱧᱮᱞᱚᱜ ᱠᱟᱱᱟ᱾ ᱠᱨᱤᱠᱮᱴ ᱯᱤᱪ ᱠᱟᱱᱟ, ᱩᱱᱤ ᱫᱟᱜ ᱮ ᱫᱩᱞᱮᱜᱼᱟ᱾ ᱫᱟᱜ ᱮ ᱫᱩᱞᱮᱜᱼᱟ᱾ ᱟᱫᱚ ᱚᱱᱠᱟᱛᱮ ᱫᱟᱬᱟ ᱫᱟᱬᱟ ᱛᱮᱞᱤᱧ ᱦᱮᱡ ᱮᱱᱟ᱾ ᱟᱫᱚ ᱵᱷᱟᱹᱵᱤ ᱞᱮᱜᱼᱟ ᱞᱤᱧ, ᱦᱳᱭ, ᱢᱮᱱᱛᱮ᱾ ᱦᱟᱛᱟᱨ ᱠᱟᱛᱮ ᱦᱩᱛᱩᱢ ᱛᱟᱨᱟ ᱠᱚᱜᱼᱟ ᱞᱤᱧ ᱦᱩᱱᱟᱹᱝ᱾ ᱫᱟᱜ ᱮ ᱫᱩᱞᱮᱜᱼᱟ, ᱮᱱᱠᱷᱟᱱ ᱵᱟᱭ ᱜᱟᱱᱚᱜᱼᱟ᱾ ᱚᱸᱰᱮ ᱯᱟᱭᱤᱯ ᱞᱟᱜᱟᱣ ᱟᱠᱟᱱᱟ᱾ ᱞᱟᱜᱟᱣ ᱠᱮᱜᱼᱟ᱾ ᱟᱫᱚ ᱦᱟᱛᱟᱨ ᱵᱟᱲᱟ ᱠᱟᱛᱮ ᱨᱩᱢ ᱵᱚᱱ ᱪᱟᱞᱟᱜᱼᱟ᱾ ᱨᱩᱢ ᱥᱮᱱ ᱠᱟᱛᱮ ᱯᱷᱨᱮᱥ ᱵᱟᱲᱟ ᱠᱟᱛᱮ ᱪᱮᱫ ᱠᱚ ᱱᱟᱦᱟᱜ ᱪᱮᱠᱟ ᱦᱩᱭᱩᱜᱼᱟ, ᱨᱩᱢ ᱵᱚᱱ ᱥᱮᱴᱮᱨ ᱞᱮᱱ ᱜᱮ᱾ ᱦᱟᱛᱟᱨᱚᱜ ᱢᱮ ᱛᱚᱵᱮ᱾ ᱱᱚᱰᱮ ᱨᱮᱦᱚᱸ ᱵᱟᱢ ᱫᱩᱲᱩᱵ ᱧᱚᱜ ᱞᱮᱱᱟ, ᱫᱩᱲᱩᱵ ᱠᱟᱛᱮ ᱫᱟᱹᱛᱟᱹᱱᱤ ᱧᱚᱜ ᱠᱚᱜᱼᱟ ᱦᱩᱱᱟᱹᱝ᱾ ᱵᱟᱹᱱᱩᱜ, ᱵᱟᱹᱱᱩᱜ, ᱵᱟᱹᱱᱩᱜ᱾ ᱛᱮᱦᱮᱧᱟᱜ ᱥᱮᱛᱟᱜ ᱱᱟᱥᱛᱟ ᱫᱚ ᱛᱟᱵᱚᱱ ᱱᱚᱛᱮ ᱨᱮ ᱪᱷᱳᱞᱟ ᱢᱮᱱᱟᱜᱼᱟ, ᱱᱚᱜᱼᱚᱭ ᱜᱚᱡᱟ ᱟᱠᱟᱱᱟ, ᱟᱨ ᱢᱩᱜᱽ ᱟᱹᱣᱨᱤᱧ ᱚᱪᱚᱜᱟ ᱱᱟᱦᱟᱜ᱾ ᱛᱚ ᱱᱚᱜᱼᱚᱭ ᱪᱷᱳᱞᱟ ᱟᱨ ᱜᱟᱡᱚᱨ, ᱠᱟᱠᱩᱰᱤ, ᱯᱮᱸᱭᱟᱡᱽ, ᱵᱤᱞᱟᱹᱛᱤ ᱠᱚ ᱱᱟᱦᱟᱜ, ᱟᱨ ᱱᱚᱰᱮ ᱱᱩᱰᱤᱭᱟᱹ ᱥᱟᱨᱮᱡ ᱧᱚᱜ ᱟᱠᱟᱱᱟ᱾ ᱛᱚ ᱱᱚᱣᱟ ᱜᱮ ᱱᱟᱦᱟᱜ ᱡᱚᱢᱟᱵᱚᱱ᱾ ᱟᱨ ᱱᱚᱛᱮ ᱨᱮ ᱫᱩᱞ ᱯᱤᱴᱷᱟᱹᱭᱮᱫ ᱫᱩᱧ, ᱟᱫᱚ ᱱᱚᱜᱼᱚ ᱦᱚᱞᱚᱝ ᱱᱚᱣᱟ ᱨᱮᱫᱚ ᱵᱟᱹᱧ ᱪᱚᱸᱫᱟ ᱟᱠᱟᱫᱟ ᱱᱟᱦᱟᱜ ᱱᱚᱰᱮ᱾ ᱟᱫᱚ ᱱᱚᱜᱼᱚ ᱱᱚᱝᱠᱟ ᱵᱟᱝ ᱜᱟᱱᱚᱜ ᱠᱟᱱᱟ ᱛᱤᱧ, ᱚᱱᱟᱧ ᱟᱹᱲᱤᱥᱚᱜᱼᱟ᱾ ᱤᱧ ᱜᱮᱡᱮᱨᱚᱜ ᱠᱟᱱᱟ, ᱩᱞᱴᱟᱹᱣ ᱡᱚᱜ ᱤᱧ ᱜᱮᱡᱮᱨ ᱦᱚᱪᱚ ᱠᱮᱜᱼᱟ᱾ ᱱᱚᱜᱼᱚ ᱱᱚᱝᱠᱟ ᱞᱟᱴᱷᱟᱜ ᱠᱟᱱᱟ᱾ ᱛᱚ ᱤᱥᱤᱱ ᱞᱟᱹᱜᱤᱫ ᱛᱟᱵᱚᱱᱤᱧ᱾ ᱵᱮᱲᱟ ᱦᱚᱸ ᱵᱮᱲᱟᱭᱮᱱᱟ᱾ ᱟᱨ ᱮᱱᱟᱝ ᱛᱟᱦᱮᱱ ᱤᱪᱟᱹᱜ ᱵᱚᱱ ᱟᱹᱜᱩ ᱛᱟᱨᱟ ᱞᱮᱫ ᱠᱚᱣᱟ, ᱛᱚ ᱩᱱᱠᱩ ᱜᱮ ᱱᱟᱦᱟᱜ ᱩᱛᱩ ᱠᱚᱣᱟ ᱵᱚᱱ ᱛᱮᱦᱮᱧ ᱫᱚ᱾ ᱱᱚᱜᱼᱚ ᱱᱚᱛᱮ ᱨᱮ ᱟᱹᱨᱩᱵ ᱠᱟᱛᱮ ᱤᱧ ᱫᱚᱦᱚ ᱟᱠᱟᱫ ᱠᱚᱣᱟ ᱱᱩᱠᱩ᱾ ᱱᱩᱠᱩ ᱛᱟᱨᱟᱝ ᱥᱟᱥᱟᱝ ᱟᱨ ᱵᱩᱞᱩᱝ ᱞᱟᱜᱟᱣ ᱠᱟᱛᱮᱱ ᱟᱫᱷᱟ ᱠᱤᱞᱳ ᱵᱚᱱ ᱟᱹᱜᱩ ᱠᱮᱫ ᱠᱚᱣᱟ᱾ ᱟᱫᱚ ᱱᱩᱠᱩ ᱠᱟᱹᱴᱤᱡ ᱫᱷᱟᱨᱟ ᱠᱚ ᱩᱨ ᱧᱟᱢ ᱮᱱᱟ, ᱟᱨ ᱩᱨ ᱦᱚᱸ ᱱᱟᱦᱟᱜ ᱚᱸᱰᱮ ᱜᱮᱵᱚᱱ, ᱦᱳᱭ, ᱚᱱᱟ ᱪᱚᱠᱟᱜ ᱛᱮ ᱱᱟᱦᱟᱜ ᱚᱸᱰᱮ ᱜᱮᱵᱚᱱ ᱪᱷᱟᱰᱟᱣ ᱦᱚᱪᱚ ᱠᱮᱫ ᱠᱚᱣᱟ᱾ ᱟᱨ ᱱᱚᱜᱼᱚ ᱱᱚᱝᱠᱟ ᱛᱮ, ᱱᱚᱜᱼᱚᱭ ᱱᱚᱝᱠᱟ ᱛᱮ ᱞᱟᱡ ᱛᱟᱠᱚ ᱛᱟᱦᱮᱸ ᱠᱚᱜᱼᱟ, ᱛᱚ ᱚᱱᱟ ᱠᱚᱠᱚ ᱚᱪᱚᱜ ᱛᱟᱨᱟ ᱠᱚᱣᱟ᱾ ᱟᱨ ᱱᱤᱡᱮ ᱦᱚᱸᱢ ᱚᱪᱚᱜ ᱫᱟᱲᱮᱭᱟᱠᱚ ᱜᱮᱫᱚ, ᱚᱱᱟ ᱠᱟᱹᱴᱤᱡ ᱜᱷᱟᱹᱲᱤ ᱠᱚᱜᱼᱟᱢ, ᱟᱨ ᱟᱠᱚ ᱞᱮᱠᱟ ᱪᱮᱨᱦᱟ ᱵᱟᱢ ᱚᱪᱚᱜ ᱫᱟᱲᱮᱭᱟᱠᱚᱣᱟ᱾ ᱟᱫᱚ ᱚᱸᱰᱮ ᱜᱮ ᱱᱟᱦᱟᱜ ᱫᱚᱠᱟᱱ ᱨᱮᱜᱮ ᱚᱪᱚᱜ ᱛᱟᱨᱟ ᱦᱚᱪᱚ ᱠᱮᱫ ᱠᱚᱣᱟ ᱵᱚᱱ ᱟᱵᱚ ᱱᱚᱰᱮ ᱵᱷᱤᱛᱤᱨ ᱨᱮᱱᱟᱜ ᱢᱟᱨᱠᱮᱴ, ᱦᱳᱭ, ᱴᱟᱣᱩᱱᱥᱤᱯ ᱨᱮᱱᱟᱜ ᱢᱟᱨᱠᱮᱴ, ᱚᱸᱰᱮ ᱠᱷᱚᱱᱟᱜ ᱜᱮ ᱱᱟᱦᱟᱜ ᱵᱚᱱ ᱟᱹᱜᱩ ᱠᱮᱫ ᱠᱚᱣᱟ᱾ ᱛᱚ ᱛᱮᱦᱮᱧ ᱫᱚ ᱯᱩᱨᱟᱹᱭ ᱟᱨ ᱠᱚᱸᱰᱷᱟ ᱟᱨ ᱤᱪᱟᱹᱜ, ᱯᱩᱭ ᱪᱤᱝᱲᱤ ᱜᱷᱟᱱᱴᱚ ᱱᱟᱦᱟᱜ᱾ ᱛᱚ ᱵᱮᱥ ᱠᱚ ᱵᱩᱡᱷᱟᱹᱜᱼᱟ, ᱢᱟᱲᱟᱝ ᱦᱚᱸᱵᱚᱱ ᱩᱛᱩ ᱵᱟᱲᱟ ᱟᱠᱟᱫ ᱠᱚᱜᱮᱭᱟ᱾ ᱛᱚ ᱵᱤᱰᱟᱹᱣ ᱯᱮ ᱛᱟᱵᱚᱱ ᱯᱩᱨᱟᱹᱭ ᱟᱲᱟᱜ ᱟᱨ ᱠᱚᱸᱰᱷᱟ ᱟᱨ ᱤᱪᱟᱹᱜ ᱦᱟᱹᱠᱩ ᱵᱮᱨᱮᱞ ᱠᱚ, ᱛᱟᱡᱟ ᱠᱚ ᱵᱩᱡᱷᱟᱹᱜᱼᱟ᱾ ᱛᱚ ᱱᱤᱛᱚᱜ ᱱᱟᱦᱟᱜ ᱯᱷᱟᱨᱟᱭ ᱠᱚᱣᱟᱹᱧ᱾ ᱟᱨ ᱱᱚᱛᱮ ᱨᱮ ᱫᱟᱠᱟ ᱦᱚᱸᱧ ᱪᱚᱸᱫᱟ ᱟᱠᱟᱫᱟᱹᱧ ᱦᱤᱴᱚᱨ ᱨᱮ᱾ ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱛᱚ ᱟᱬᱜᱟᱛ ᱨᱮ ᱤᱥᱤᱱ ᱵᱟᱲᱟ ᱠᱟᱛᱮᱱ ᱥᱟᱨ ᱱᱟᱦᱟᱜ ᱥᱮᱱᱚᱜ ᱟᱭ ᱰᱤᱭᱩᱴᱤ 2 ᱵᱟᱡᱮ, ᱵᱤ ᱥᱤᱯᱴ᱾ ᱛᱚ ᱤᱱᱟᱹᱜ ᱛᱮ ᱤᱥᱤᱱ ᱵᱟᱲᱟ ᱜᱚᱫᱟ ᱵᱚᱱ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱮᱜᱼᱮ ᱱᱤᱝᱠᱟᱹ ᱜᱮ ᱠᱷᱟᱴᱚ ᱫᱷᱟᱨᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱣᱟ ᱩᱛᱩ ᱠᱚ ᱜᱮᱫ ᱵᱟᱲᱟᱭᱟᱹᱧ ᱟᱨ ᱤᱱᱠᱟᱹ ᱵᱟᱲᱟ ᱛᱮᱜᱮ ᱱᱟᱦᱟᱜ ᱟᱹᱰᱤ ᱜᱟᱱ ᱴᱟᱭᱤᱢ ᱠᱚ ᱪᱟᱵᱟᱜᱼᱟ ᱛᱟᱵᱚᱱ᱾ ᱟᱨ ᱦᱳᱭ, ᱟᱫᱷᱟᱱ ᱫᱚ ᱱᱟᱦᱟᱜ ᱯᱩᱨᱟᱹᱭ ᱨᱤᱧ ᱞᱟᱜᱟᱣ ᱠᱚᱣᱟ, ᱡᱚᱛᱚ ᱩᱱᱟᱹᱜ ᱰᱷᱮᱨ ᱢᱟ ᱱᱟᱦᱟᱜ ᱵᱟᱹᱧ ᱥᱮᱱᱚᱜᱼᱟ᱾ ᱯᱩᱨᱟᱹᱭ ᱟᱹᱰᱤ ᱪᱮᱦᱨᱟ ᱧᱮᱞᱚᱜ ᱠᱟᱱᱟ, ᱡᱚ ᱟᱠᱟᱱᱟ᱾ ᱢᱤᱫᱴᱤᱡ ᱜᱟᱱ ᱠᱷᱟᱲᱟ, ᱵᱟᱨᱭᱟ ᱠᱷᱟᱲᱟ᱾ ᱱᱚᱜᱼᱚᱭ, ᱟᱨ ᱠᱚᱸᱰᱷᱟ ᱟᱫᱷᱟ, ᱟᱨ ᱤᱪᱟᱹᱜ ᱦᱚᱸ ᱱᱟᱦᱟᱜ ᱟᱫᱷᱟ ᱜᱮ, ᱡᱚᱛᱚ ᱫᱚ ᱵᱟᱵᱚᱱ ᱢᱮᱥᱟ ᱠᱚᱣᱟ᱾ ᱟᱨ ᱟᱫᱷᱟᱱ ᱫᱚ ᱵᱷᱤᱱᱟᱹ ᱛᱮ ᱩᱛᱩ ᱠᱚᱣᱟ ᱱᱟᱦᱟᱜ ᱵᱚᱱ, ᱯᱷᱨᱟᱭ ᱧᱚᱜ ᱠᱟᱛᱮᱱ, ᱢᱚᱥᱞᱟ ᱨᱮ ᱠᱚᱥᱟ ᱠᱟᱛᱮᱱ ᱮᱸᱰᱮ ᱞᱟᱜᱟᱣ, ᱢᱚᱥᱞᱟ ᱠᱚᱥᱟ ᱠᱟᱛᱮᱱ ᱵᱚᱱ ᱩᱛᱩ ᱠᱚᱣᱟ ᱱᱟᱦᱟᱜ, ᱟᱨ ᱟᱫᱷᱟᱱ ᱫᱚ ᱯᱩᱨᱟᱹᱭ ᱨᱮᱵᱚᱱ ᱞᱟᱜᱟᱣ ᱠᱚᱣᱟ᱾ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ᱾